ᱥᱟᱵᱥᱠᱨᱟᱭᱤᱵ ᱯᱮ ᱴᱮᱠᱱᱤᱠᱮᱞ ᱯᱷᱨᱮᱱᱰ ᱪᱮᱱᱮᱞ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱮ, ᱵᱷᱤᱰᱤᱭᱳ ᱞᱟᱭᱤᱠ ᱯᱮ ᱟᱨ ᱥᱮᱭᱟᱨ ᱯᱮ᱾ ᱱᱤᱭᱟᱹ ᱵᱷᱤᱰᱤᱭᱳ ᱥᱟᱵᱥᱠᱨᱟᱭᱤᱵ ᱞᱟᱹᱜᱤᱫ ᱪᱮᱫ ᱯᱚᱭᱥᱟ ᱦᱚᱸ ᱞᱟᱜᱟᱜᱼᱟ, ᱯᱷᱨᱤ ᱜᱮᱭᱟ ᱱᱤᱭᱟᱹ ᱪᱮᱱᱮᱞ᱾ ᱢᱟ ᱛᱚᱵᱮ ᱡᱚᱦᱟᱨ᱾ ᱦᱮᱞᱳ ᱯᱷᱨᱮᱱᱰᱥ, ᱡᱚᱛᱚ ᱜᱮ ᱥᱟᱱᱛᱟᱞᱤ ᱴᱮᱠᱱᱤᱠᱮᱞ ᱯᱷᱨᱮᱱᱰ ᱯᱟᱦᱴᱟ ᱥᱮᱱ ᱠᱷᱚᱱ ᱥᱟᱹᱜᱩᱱ ᱡᱚᱦᱟᱨ ᱯᱷᱨᱮᱱᱰᱥ᱾ ᱯᱷᱨᱮᱱᱰᱥ, ᱛᱮᱦᱮᱧ ᱢᱤᱫᱴᱮᱡ ᱴᱨᱤᱠᱥ ᱤᱧ ᱞᱟᱹᱭ ᱛᱟᱵᱚᱱᱟ, ᱱᱟᱭᱟ ᱴᱨᱤᱠᱥ ᱯᱷᱨᱮᱱᱰᱥ᱾ ᱟᱵᱚᱣᱟᱜ ᱡᱮᱥᱮ ᱢᱤᱭᱩᱡᱤᱠ ᱯᱞᱮᱭᱟᱨ ᱦᱳᱢ ᱥᱠᱨᱤᱱ ᱨᱮ ᱟᱵᱚᱣᱟᱜ ᱯᱷᱳᱴᱳ ᱥᱮ ᱡᱟᱦᱟᱱᱟᱜ ᱯᱷᱳᱴᱳ ᱠᱚ ᱪᱮᱫ ᱞᱮᱠᱟ ᱵᱚᱱ ᱞᱟᱜᱟᱣ ᱫᱟᱲᱮᱭᱟᱜᱼᱟ ᱯᱷᱨᱮᱱᱰᱥ᱾ ᱡᱮᱥᱮ ᱱᱚᱰᱮ ᱢᱮᱱᱟᱜ ᱯᱷᱨᱮᱱᱰᱥ, ᱱᱚᱝᱠᱟ ᱯᱷᱨᱮᱱᱰᱥ, ᱟᱵᱚᱣᱟᱜ ᱯᱷᱳᱴᱳ ᱯᱷᱨᱮᱱᱰᱥ, ᱪᱮᱫ ᱞᱮᱠᱟ ᱟᱵᱚᱣᱟᱜ ᱢᱤᱭᱩᱡᱤᱠ ᱦᱳᱢ ᱥᱠᱨᱤᱱ ᱵᱚᱱ ᱞᱟᱜᱟᱣ ᱫᱟᱲᱮᱭᱟᱜᱼᱟ ᱯᱷᱨᱮᱱᱰᱥ᱾ ᱟᱨ ᱢᱤᱭᱩᱡᱤᱠ ᱨᱮ ᱡᱮᱥᱮ ᱯᱷᱳᱴᱳ ᱠᱚ, ᱪᱷᱚᱵᱤ ᱠᱚ ᱛᱟᱦᱮᱱ ᱠᱟᱱᱟ ᱯᱷᱨᱮᱱᱰᱥ, ᱚᱱᱠᱟ ᱯᱷᱨᱮᱱᱰᱥ᱾ ᱯᱷᱨᱮᱱᱰᱥ, ᱱᱚᱝᱠᱟ ᱟᱵᱚ ᱪᱮᱫ ᱞᱮᱠᱟ ᱵᱚᱱ ᱞᱟᱜᱟᱣ ᱫᱟᱲᱮᱭᱟᱜᱼᱟ ᱯᱷᱨᱮᱱᱰᱥ, ᱚᱱᱟ ᱜᱮ ᱛᱮᱦᱮᱧ ᱤᱧ ᱞᱟᱹᱭ ᱛᱟᱵᱚᱱᱟ ᱯᱷᱨᱮᱱᱰᱥ᱾ ᱛᱚ ᱯᱷᱨᱮᱱᱰᱥ, ᱫᱮᱞᱟ ᱛᱚᱵᱮ ᱱᱤᱭᱟᱹ ᱴᱨᱤᱠᱥ ᱵᱚᱱ ᱥᱴᱟᱨᱴᱟ ᱯᱷᱨᱮᱱᱰᱥ᱾ ᱛᱚ ᱡᱚᱛᱚ ᱠᱷᱚᱱ ᱢᱟᱲᱟᱝ ᱯᱷᱨᱮᱱᱰᱥ, ᱡᱩᱫᱤ ᱤᱧᱟᱹᱜ ᱪᱮᱱᱮᱞ ᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱷᱨᱮᱱᱰᱥ᱾ ᱯᱷᱨᱮᱱᱰᱥ, ᱱᱚᱣᱟ ᱪᱮᱱᱮᱞ ᱱᱟᱭᱟ ᱱᱟᱭᱟ ᱥᱟᱱᱛᱟᱞᱤ ᱛᱮ ᱴᱮᱠᱱᱤᱠᱮᱞ ᱵᱷᱤᱰᱤᱭᱳᱧ ᱟᱯᱞᱳᱰ ᱫᱟ ᱯᱷᱨᱮᱱᱰᱥ᱾ ᱡᱩᱫᱤ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱡ ᱯᱷᱨᱮᱱᱰᱥ, ᱯᱞᱤᱡᱽ ᱢᱤᱫᱴᱮᱡ ᱜᱟᱱ ᱞᱟᱭᱤᱠ ᱛᱟᱵᱚᱱ ᱯᱮ, ᱧᱮᱞᱮᱫ ᱠᱟᱱ ᱠᱷᱟᱡ ᱯᱮ ᱯᱷᱨᱮᱱᱰᱥ ᱵᱷᱤᱰᱤᱭᱳ᱾ ᱛᱚ ᱫᱮᱞᱟ ᱯᱷᱨᱮᱱᱰᱥ, ᱟᱵᱚᱣᱟᱜ ᱚᱱᱟ ᱴᱨᱤᱠᱥ ᱵᱚᱱ ᱥᱩᱨᱩᱭᱟ᱾ ᱛᱚ ᱯᱷᱨᱮᱱᱰᱥ, ᱡᱚᱛᱚ ᱠᱷᱚᱱ ᱢᱟᱲᱟᱝ ᱟᱵᱚ ᱱᱤᱭᱟᱹ ᱯᱞᱮ ᱥᱴᱳᱨ ᱪᱟᱞᱟᱜ ᱦᱩᱭᱩᱜ ᱛᱟᱵᱚᱱᱟ ᱯᱷᱨᱮᱱᱰᱥ, ᱱᱤᱭᱟᱹ ᱮᱯ ᱰᱟᱣᱩᱱᱞᱳᱰ ᱞᱟᱹᱜᱤᱫ᱾ ᱢᱟᱱᱮ ᱯᱞᱮ ᱥᱴᱳᱨ ᱵᱚᱱ ᱳᱯᱮᱱᱟ ᱯᱷᱨᱮᱱᱰᱥ, ᱚᱱᱟ ᱠᱷᱟᱹᱛᱤᱨ ᱱᱮᱴ ᱤᱧ ᱚᱯᱷ ᱠᱟᱫᱟ ᱯᱷᱨᱮᱱᱰᱥ, ᱚᱱᱟ ᱞᱟᱹᱜᱤᱫ᱾ ᱯᱷᱨᱮᱱᱰᱥ, ᱳᱯᱮᱱ ᱠᱟᱛᱮ ᱱᱚᱰᱮ ᱟᱵᱚ ᱥᱟᱨᱪ ᱵᱟᱨ, ᱥᱟᱨᱪ ᱚᱲᱟᱜ ᱨᱮ ᱵᱚᱱ ᱥᱟᱨᱪᱟ ᱯᱷᱨᱮᱱᱰᱥ, ᱢᱤᱭᱩᱡᱤᱠ ᱯᱞᱮᱭᱟᱨ᱾ ᱦᱮᱸ ᱯᱷᱨᱮᱱᱰᱥ, ᱟᱵᱚ ᱥᱟᱢᱟᱝ ᱨᱮ ᱱᱚᱜᱼᱚᱭ ᱢᱮᱱᱟ ᱯᱷᱨᱮᱱᱰᱥ, ᱱᱤᱭᱟᱹ ᱮᱯ ᱢᱤᱭᱩᱡᱤᱠ ᱯᱞᱮᱭᱟᱨ ᱯᱷᱨᱮᱱᱰᱥ, ᱱᱤᱭᱟᱹ ᱧᱮᱞ ᱴᱷᱤᱠᱟ ᱯᱷᱨᱮᱱᱰᱥ, 2019 ᱨᱮᱱᱟᱜ ᱱᱤᱭᱟᱹ ᱢᱤᱭᱩᱡᱤᱠ ᱟᱯᱰᱮᱴ ᱦᱮᱡ ᱠᱟᱱᱟ ᱯᱷᱨᱮᱱᱰᱥ᱾ ᱯᱷᱨᱮᱱᱰᱥ, ᱤᱧ ᱢᱟᱲᱟᱝ ᱠᱷᱚᱱ ᱜᱮ ᱱᱤᱭᱟᱹ ᱮᱯ ᱤᱧ ᱰᱟᱣᱩᱱᱞᱳᱰ ᱠᱟᱫᱟ ᱯᱷᱨᱮᱱᱰᱥ᱾ ᱟᱯᱮ ᱡᱩᱫᱤ ᱚᱸᱰᱮ ᱤᱱᱥᱴᱚᱞ ᱵᱟᱴᱚᱱ ᱦᱟᱸᱜ ᱨᱟᱠᱟᱵ ᱯᱷᱨᱮᱱᱰᱥ, ᱤᱧ ᱫᱚ ᱢᱟᱲᱟᱝ ᱠᱷᱚᱱ ᱜᱤᱧ ᱱᱤᱭᱟᱹ ᱮᱯ ᱤᱧ ᱤᱱᱥᱴᱚᱞ ᱠᱟᱫᱟ ᱯᱷᱨᱮᱱᱰᱥ᱾ ᱚᱱᱟ ᱫᱚ ᱟᱯᱰᱮᱴ ᱨᱮᱱᱟᱜ ᱤᱭᱟᱹ ᱦᱤᱡᱩᱜ ᱠᱟᱱᱟ ᱯᱷᱨᱮᱱᱰᱥ᱾ ᱯᱷᱨᱮᱱᱰᱥ, ᱟᱫᱚ ᱵᱟᱹᱧ ᱚᱸᱰᱮ ᱯᱷᱨᱮᱱᱰᱥ᱾ ᱛᱚ ᱯᱷᱨᱮᱱᱰᱥ, ᱟᱯᱮ ᱯᱮ ᱤᱱᱥᱴᱚᱞ ᱠᱟᱜ ᱠᱷᱟᱱ ᱚᱸᱰᱮ ᱤᱱᱥᱴᱚᱞ ᱨᱮᱱᱟᱜ ᱵᱟᱴᱚᱱ ᱦᱟᱸᱜ ᱚᱸᱰᱮ ᱦᱤᱡᱩᱜᱼᱟ ᱯᱷᱨᱮᱱᱰᱥ, ᱚᱱᱟ ᱞᱤᱝᱠ ᱠᱟᱛᱮ ᱤᱱᱥᱴᱚᱞ ᱟᱯᱮ ᱯᱷᱨᱮᱱᱰᱥ, ᱟᱯᱞᱳᱰ ᱟᱯᱮ ᱯᱷᱨᱮᱱᱰᱥ᱾ ᱤᱱᱥᱴᱚᱞ ᱠᱟᱛᱮ ᱯᱷᱨᱮᱱᱰᱥ, ᱛᱚ ᱯᱷᱨᱮᱱᱰᱥ, ᱫᱮᱞᱟ ᱚᱱᱟ ᱪᱟᱞᱟᱜ ᱯᱷᱨᱮᱱᱰᱥ, ᱪᱮᱫ ᱞᱮᱠᱟ ᱚᱱᱟ ᱵᱚᱱ ᱞᱟᱜᱟᱣᱟ ᱟᱵᱚᱣᱟᱜ ᱦᱳᱢ ᱥᱠᱨᱤᱱ ᱯᱷᱳᱴᱳ᱾ ᱛᱚ ᱯᱷᱨᱮᱱᱰᱥ, ᱵᱚᱱ ᱧᱮᱞᱮᱫ ᱠᱟᱱ ᱜᱮᱭᱟ ᱱᱤᱭᱟᱹ ᱮᱯ ᱱᱚᱰᱮ ᱦᱮᱡ ᱠᱟᱱᱟ ᱯᱷᱨᱮᱱᱰᱥ, ᱤᱱᱥᱴᱚᱞ ᱠᱟᱱᱟ᱾ ᱯᱷᱨᱮᱱᱰᱥ, ᱳᱯᱮᱱᱟ᱾ ᱳᱯᱮᱱ ᱠᱟᱛᱮ ᱱᱚᱝᱠᱟ ᱯᱷᱨᱮᱱᱰᱥ, ᱱᱚᱝᱠᱟ ᱳᱯᱮᱱᱚᱜ ᱯᱷᱨᱮᱱᱰᱥ᱾ ᱳᱯᱮᱱ ᱠᱟᱛᱮ ᱯᱷᱨᱮᱱᱰᱥ, ᱱᱚᱰᱮ ᱪᱚᱴ ᱵᱚᱱ ᱧᱮᱞᱮᱫ ᱠᱟᱱ ᱯᱷᱨᱮᱱᱰᱥ, ᱯᱮᱭᱟ ᱱᱚᱰᱮ ᱫᱟᱜᱽ ᱢᱮᱱᱟᱜᱼᱟ ᱯᱩᱸᱰ ᱜᱮ, ᱚᱸᱰᱮ ᱠᱚᱱᱟ ᱨᱮ ᱯᱷᱨᱮᱱᱰᱥ, ᱚᱱᱟ ᱫᱟᱜᱽ ᱵᱚᱱ ᱠᱞᱤᱠᱟ᱾ ᱠᱞᱤᱠ ᱠᱟᱛᱮ ᱯᱷᱨᱮᱱᱰᱥ, ᱟᱵᱚ ᱡᱚᱛᱚ ᱠᱷᱚᱱ ᱪᱮᱛᱟᱱ ᱨᱮ ᱦᱤᱡᱩᱜ ᱠᱟᱱ ᱯᱷᱨᱮᱱᱰ ᱥᱠᱤᱱ, ᱚᱱᱟ ᱨᱮᱵᱚᱱ ᱠᱞᱤᱠᱟ᱾ ᱠᱞᱤᱠ ᱠᱟᱛᱮ ᱟᱵᱚ ᱥᱟᱢᱟᱝ ᱨᱮ ᱱᱚᱝᱠᱟ ᱳᱯᱮᱱᱚᱜ ᱯᱷᱨᱮᱱᱰᱥ, ᱟᱭᱢᱟ ᱯᱷᱳᱴᱳ ᱤᱢᱮᱡᱽ ᱨᱟᱠᱟᱵ ᱯᱷᱨᱮᱱᱰᱥ᱾ ᱡᱮᱭᱥᱮ ᱯᱷᱨᱮᱱᱰ, ᱟᱵᱚ ᱠᱷᱩᱫ ᱟᱵᱚᱣᱟᱜ ᱯᱷᱳᱴᱳ ᱵᱚᱱ ᱞᱟᱜᱟᱣ ᱠᱷᱟᱡ ᱯᱷᱨᱮᱱᱰᱥ, ᱟᱵᱚᱣᱟᱜ ᱯᱷᱳᱴᱳ ᱛᱚ ᱚᱸᱰᱮ ᱨᱟᱠᱟᱵ ᱠᱟᱱᱟ ᱯᱷᱨᱮᱱᱰᱥ, ᱯᱞᱟᱥ ᱪᱤᱱᱦᱟᱹ, ᱠᱟᱥᱴᱚᱢ, ᱧᱮᱞ ᱴᱷᱤᱠᱟᱜ ᱯᱷᱨᱮᱱᱰ, ᱠᱟᱥᱴᱚᱢ᱾ ᱚᱸᱰᱮ ᱵᱚᱱ ᱳᱠᱮ ᱯᱷᱨᱮᱱᱰᱥ, ᱳᱠᱮ ᱠᱟᱛᱮ ᱯᱷᱨᱮᱱᱰᱥ, ᱟᱵᱚ ᱫᱚ ᱚᱸᱰᱮ ᱱᱚᱝᱠᱟ ᱥᱳᱜᱼᱟ ᱯᱷᱨᱮᱱᱰᱥ᱾ ᱟᱫᱚ ᱯᱷᱨᱮᱱᱰᱥ, ᱯᱷᱳᱴᱳᱥ ᱡᱟᱦᱟᱸ ᱠᱷᱚᱡ ᱵᱚᱱ ᱤᱭᱟᱹ, ᱯᱷᱳᱴᱳᱥ ᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱯᱷᱨᱮᱱᱰᱥ, ᱟᱵᱚ ᱚᱱᱠᱟ ᱜᱮᱞᱟᱨᱤ ᱳᱯᱮᱱᱟ᱾ ᱜᱮᱞᱟᱨᱤ ᱠᱷᱚᱡ ᱟᱵᱚ ᱡᱟᱦᱟᱸ ᱯᱷᱳᱴᱳ ᱵᱚᱱ ᱞᱟᱜᱟᱣᱟ, ᱚᱱᱟ ᱯᱷᱳᱴᱳ ᱵᱚᱱ ᱥᱤᱞᱮᱠᱴᱟ ᱯᱷᱨᱮᱱᱰᱥ᱾ ᱡᱮᱭᱥᱮ ᱯᱷᱨᱮᱱᱰ, ᱤᱧ ᱢᱤᱫᱴᱮᱡ ᱯᱷᱳᱴᱳᱧ ᱥᱤᱞᱮᱠᱴ ᱠᱮᱫᱟ ᱱᱚᱝᱠᱟ᱾ ᱥᱤᱞᱮᱠᱴ ᱠᱟᱛᱮ ᱯᱷᱨᱮᱱᱰᱥ, ᱟᱵᱚ ᱚᱸᱰᱮ ᱟᱞᱯᱷᱟ ᱵᱚᱱ ᱵᱟᱲᱦᱟᱣ ᱫᱟᱲᱮᱭᱟᱜᱼᱟ, ᱠᱚᱢ ᱫᱟᱲᱮᱭᱟᱜᱼᱟ ᱵᱚᱱ, ᱟᱨ ᱠᱟᱞᱟᱨ ᱵᱚᱱ ᱞᱟᱜᱟᱣ ᱫᱟᱲᱮᱭᱟᱜᱼᱟ ᱯᱷᱨᱮᱱᱰᱥ ᱚᱸᱰᱮ᱾ ᱤᱱᱟᱹ ᱵᱞᱟᱨ ᱦᱚᱸ ᱚᱱᱟ ᱯᱷᱨᱮᱱᱰᱥ ᱱᱚᱝᱠᱟ ᱵᱚᱱ ᱤᱭᱟᱹ ᱫᱟᱲᱮᱭᱟᱜᱼᱟ, ᱵᱞᱟᱨ ᱵᱚᱱ ᱤᱭᱟᱹ ᱫᱟᱲᱮᱭᱟᱜᱼᱟ, ᱵᱟᱲᱦᱟᱣ ᱫᱟᱲᱮᱭᱟᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱚᱸᱰᱮ ᱵᱚᱱ ᱧᱮᱞᱮᱫ ᱠᱟᱱ ᱰᱟᱱ ᱵᱚᱱ ᱠᱞᱤᱠᱟ ᱯᱷᱨᱮᱱᱰᱥ᱾ ᱰᱟᱱ ᱠᱟᱛᱮ ᱟᱵᱚᱣᱟᱜ ᱯᱷᱨᱮᱱᱰ, ᱟᱵᱚᱣᱟᱜ ᱯᱷᱳᱴᱳ ᱥᱮᱵᱷ ᱮᱱᱟ ᱯᱷᱨᱮᱱᱰ, ᱱᱚᱜᱼᱚᱭ ᱵᱚᱱ ᱧᱮᱞᱮᱫ ᱠᱟᱱ᱾ ᱤᱱᱟᱹ ᱠᱟᱛᱮ ᱯᱷᱨᱮᱱᱰᱥ, ᱟᱵᱚ ᱚᱱᱟ ᱜᱟᱱᱟ ᱨᱮ ᱯᱷᱨᱮᱱᱰᱥ ᱪᱷᱚᱵᱤ ᱪᱤᱠᱟ ᱵᱚᱱ ᱰᱟᱞᱟᱣ ᱫᱟᱲᱮᱭᱟᱜᱼᱟ ᱯᱷᱨᱮᱱᱰᱥ, ᱟᱵᱚ ᱯᱷᱳᱴᱳ ᱪᱤᱠᱟ ᱵᱚᱱ ᱰᱟᱞᱟᱣ ᱫᱟᱲᱮᱭᱟᱜᱼᱟ ᱯᱷᱨᱮᱱᱰᱥ᱾ ᱛᱚ ᱯᱷᱨᱮᱱᱰᱥ, ᱚᱸᱰᱮ ᱵᱚᱱ ᱧᱮᱞᱮᱫ ᱠᱟᱱ ᱯᱷᱨᱮᱱᱰᱥ, ᱚᱸᱰᱮ ᱯᱮᱭᱟ ᱰᱚᱴ ᱰᱚᱴ ᱢᱮᱱᱟᱜ, ᱯᱩᱸᱰ ᱜᱮ ᱯᱷᱨᱮᱱᱰᱥ, ᱚᱸᱰᱮ ᱵᱚᱱ ᱠᱞᱤᱠᱟ᱾ ᱠᱞᱤᱠ ᱠᱟᱛᱮ ᱟᱵᱚ ᱥᱟᱢᱟᱝ ᱨᱮ ᱢᱤᱫᱴᱮᱱ ᱱᱚᱝᱠᱟ ᱟᱨᱴᱣᱟᱨᱠ ᱦᱤᱡᱩᱜ ᱯᱷᱨᱮᱱᱰᱥ, ᱚᱱᱟ ᱨᱮᱵᱚᱱ ᱠᱞᱤᱠᱟ᱾ ᱠᱞᱤᱠ ᱠᱟᱛᱮ ᱯᱷᱨᱮᱱᱰᱥ, ᱟᱵᱚ ᱯᱤᱠ ᱯᱷᱨᱚᱢ ᱜᱮᱞᱟᱨᱤ ᱵᱚᱱ ᱪᱟᱞᱟᱜᱼᱟ᱾ ᱡᱚᱛᱚ ᱠᱷᱚᱡ ᱞᱟᱛᱟᱨ ᱨᱮ ᱢᱮᱱᱟᱜ ᱯᱷᱨᱮᱱᱰᱥ, ᱚᱱᱟ ᱵᱚᱱ ᱪᱟᱞᱟᱜᱼᱟ᱾ ᱠᱞᱤᱠ ᱠᱟᱛᱮ ᱵᱚᱱ ᱳᱯᱮᱱᱟ ᱯᱷᱨᱮᱱᱰᱥ᱾ ᱳᱯᱮᱱ ᱠᱟᱛᱮ ᱤᱱᱟᱹ ᱠᱟᱛᱮ ᱯᱷᱳᱴᱳ ᱵᱚᱱ ᱪᱟᱞᱟᱜᱼᱟ ᱜᱮᱞᱟᱨᱤ᱾ ᱤᱱᱟᱹ ᱠᱟᱛᱮ ᱟᱵᱚᱣᱟᱜ ᱱᱚᱝᱠᱟ ᱜᱮᱞᱟᱨᱤ ᱳᱯᱮᱱᱟ᱾ ᱳᱯᱮᱱ ᱠᱟᱛᱮ ᱟᱵᱚ ᱡᱟᱦᱟᱸ ᱯᱷᱳᱴᱳ ᱞᱟᱜᱟᱣ ᱵᱚᱱᱟ ᱚᱱᱟ ᱵᱚᱱ, ᱥᱮ ᱱᱤᱭᱟᱹ ᱯᱷᱳᱴᱳ ᱢᱤᱫᱴᱮᱱ ᱞᱟᱜᱟᱣ ᱛᱤᱧ ᱦᱩᱭᱩᱜ ᱠᱟᱱᱟ ᱯᱷᱨᱮᱱᱰᱥ᱾ ᱛᱚᱵᱮ ᱧᱮᱞ ᱠᱟᱱ ᱯᱷᱨᱮᱱᱰᱥ, ᱟᱵᱚᱣᱟᱜ ᱥᱮᱨᱮᱧ ᱨᱮ ᱪᱷᱚᱵᱤ ᱯᱷᱳᱴᱳ ᱚᱸᱰᱮ ᱤᱭᱟᱹ ᱦᱮᱡ ᱮᱱᱟ ᱯᱷᱨᱮᱱᱰᱥ᱾ ᱯᱷᱨᱮᱱᱰᱥ, ᱱᱤᱭᱟᱹ ᱜᱮ ᱛᱤᱧ ᱠᱟᱹᱴᱤᱡ ᱢᱟᱨᱟᱝ ᱴᱨᱤᱠᱥ ᱛᱟᱦᱮᱸ ᱠᱟᱱᱟ ᱢᱤᱭᱩᱡᱤᱠ ᱯᱞᱮᱭᱟᱨ ᱨᱮᱱᱟᱜ᱾ ᱜᱟᱱᱟ ᱨᱮᱱᱟᱜ ᱦᱳᱢ ᱥᱠᱨᱤᱱ ᱨᱮ ᱟᱵᱚᱣᱟᱜ ᱯᱷᱳᱴᱳ ᱪᱮᱫ ᱞᱮᱠᱟ ᱵᱚᱱ ᱞᱟᱜᱟᱣ ᱫᱟᱲᱮᱭᱟᱜᱼᱟ ᱯᱷᱨᱮᱱᱰᱥ᱾ ᱱᱤᱭᱟᱹ ᱢᱤᱭᱩᱡᱤᱠ ᱯᱞᱮᱭᱟᱨ ᱨᱮᱱᱟᱜ ᱞᱤᱝᱠ ᱦᱟᱸᱜ ᱰᱤᱥᱠᱨᱤᱯᱥᱚᱱ ᱤᱧ ᱮᱢ ᱠᱟᱫᱟ ᱯᱷᱨᱮᱱᱰᱥ, ᱚᱸᱰᱮ ᱠᱷᱚᱡ ᱜᱮ ᱟᱯᱮ ᱦᱟᱸᱜ ᱰᱟᱣᱩᱱᱞᱳᱰ ᱯᱮ ᱯᱷᱨᱮᱱᱰᱥ᱾ ᱛᱚ ᱯᱷᱨᱮᱱᱰᱥ, ᱛᱮᱦᱮᱧᱟᱜ ᱴᱨᱤᱠᱥ ᱱᱚᱝᱠᱟ ᱜᱮ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱮᱦᱮᱧ ᱱᱚᱝᱠᱟ ᱜᱮ, ᱡᱚᱦᱟᱨ᱾